ᱡᱚᱦᱟᱨ ᱜᱮ ᱥᱟᱱᱟᱢ ᱠᱚ᱾ ᱥᱟᱱᱛᱟᱲᱤ ᱟᱲᱟᱝ ᱵᱟᱦᱟ ᱯᱟᱦᱴᱟ ᱠᱷᱚᱱ ᱤᱧ ᱜᱮ ᱮᱵᱮᱱ ᱠᱩᱭᱞᱤ ᱥᱚᱨᱮᱱ᱾ ᱛᱮᱦᱮᱧᱟᱜ ᱱᱚᱣᱟ ᱥᱟᱶᱦᱮᱫ ᱟᱠᱷᱲᱟ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱛᱮᱦᱮᱧ ᱫᱚ ᱟᱸᱡᱚᱢ ᱦᱚᱪᱚ ᱯᱮ ᱛᱟᱵᱚᱱᱟ ᱢᱤᱫᱴᱟᱝ ᱚᱱᱚᱬᱦᱮ᱾ ᱚᱱᱚᱬᱦᱮ ᱨᱮᱱᱟᱜ ᱧᱩᱛᱩᱢ ᱦᱩᱞ᱾ ᱚᱞ ᱟᱨ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱢᱟ ᱮᱱᱠᱷᱟᱱ ᱢᱤᱫ ᱢᱚᱱᱮᱛᱮ ᱢᱩᱪᱟᱹᱫ ᱫᱷᱟᱹᱵᱤᱡ ᱟᱸᱡᱚᱢ ᱛᱟᱵᱚᱱ ᱯᱮ᱾ ᱮᱛᱚᱦᱚᱵ ᱠᱤᱫᱟᱹᱧ ᱛᱮᱦᱮᱧᱟᱜ ᱚᱱᱚᱬᱦᱮ ᱦᱩᱞ᱾ ᱦᱩᱞ, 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 ᱟᱢ ᱫᱚ ᱜᱟᱛᱮ ᱯᱷᱩᱞ, ᱟᱢ ᱟᱛᱮᱜᱮ ᱡᱤᱭᱚᱱ ᱰᱟᱦᱟᱨ ᱥᱟᱰᱮ ᱫᱩᱞ ᱫᱩᱞ᱾ ᱵᱟᱰᱟᱭ ᱜᱤᱭᱟᱹᱧ ᱱᱚᱣᱟ, ᱟᱢ ᱜᱮ ᱤᱧᱤᱡ ᱦᱟᱹᱛᱭᱟᱹᱨ, ᱟᱢ ᱟᱛᱮᱜᱮ ᱦᱩᱭᱩᱜ ᱱᱚᱣᱟ ᱡᱤᱭᱚᱱ ᱡᱤᱛᱠᱟᱹᱨ᱾ ᱦᱩᱞ, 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 ᱟᱢ ᱫᱚ ᱡᱤᱣᱤᱢ ᱟᱞᱟᱭᱟ, ᱟᱢᱤᱧ ᱥᱚᱛᱚᱜ ᱠᱟᱢᱟ, ᱯᱟᱹᱣᱲᱤᱧ ᱞᱟᱦᱟᱭᱟ᱾ ᱟᱢ ᱜᱮ ᱤᱧᱤᱡ ᱦᱩᱞ, ᱢᱮᱱᱟᱢ ᱦᱟᱹᱛᱭᱟᱹᱨ, ᱟᱢ ᱨᱮᱜᱮ ᱢᱮᱱᱟᱜ ᱥᱟᱹᱨᱤ ᱡᱤᱛᱠᱟᱹᱨ᱾ ᱟᱢ ᱵᱮᱜᱚᱨ ᱵᱟᱹᱱᱩᱜᱼᱟ ᱡᱤᱭᱚᱱ ᱰᱟᱦᱟᱨ ᱯᱷᱟᱹᱨᱭᱟᱹ, ᱟᱢ ᱜᱮ ᱢᱮᱱᱟᱢᱟ ᱤᱧᱤᱡ ᱱᱤᱛ ᱜᱚᱜ ᱵᱷᱟᱹᱨᱭᱟᱹ᱾ ᱧᱮᱞ ᱟᱠᱟᱫ ᱜᱤᱭᱟᱹᱧ ᱵᱤᱨ ᱵᱟᱱᱴᱟ ᱠᱚᱣᱟᱜ ᱡᱤᱭᱚᱱ, ᱟᱢ ᱵᱮᱜᱚᱨ ᱵᱟᱝ ᱞᱟᱦᱟ ᱟᱠᱟᱱᱟ, ᱟᱢ ᱜᱮᱢ ᱛᱟᱦᱮᱸ ᱠᱟᱱᱟ ᱥᱤᱭᱚᱱ᱾ ᱟᱢ ᱫᱚᱢ ᱞᱟᱦᱟᱜ ᱠᱟᱱᱟ ᱟᱢᱟᱜ ᱰᱟᱦᱟᱨ ᱛᱮ, ᱤᱧ ᱥᱟᱶ ᱯᱟᱱᱛᱮ ᱜᱟᱛᱮ ᱠᱟᱛᱮ, ᱪᱤᱨᱜᱟᱹᱞ ᱟᱲᱟᱝ ᱟᱛᱮ᱾ ᱵᱮᱱᱟᱣ ᱟᱠᱟᱱ ᱛᱟᱞᱟᱝ ᱥᱮᱫᱟᱭ ᱥᱩᱯᱩᱨ ᱥᱟᱹᱜᱟᱹᱭ, ᱟᱢ ᱨᱮ ᱢᱮᱱᱟᱜ ᱤᱧᱟᱜ ᱥᱟᱹᱨᱤ ᱜᱟᱹᱦᱤᱨ ᱯᱟᱹᱛᱭᱟᱹᱣ᱾ ᱟᱢ ᱟᱛᱮ ᱜᱮ ᱦᱚᱭᱚᱜ ᱯᱚᱨᱟᱫᱷᱤᱱ ᱨᱮᱱᱟᱜ ᱵᱤᱫᱟᱹᱭ, ᱟᱢ ᱜᱟᱛᱮ ᱠᱟᱛᱮ ᱜᱮ ᱧᱟᱢᱚᱜ ᱥᱟᱹᱨᱤ ᱟᱹᱭᱫᱟᱹᱨ, ᱥᱟᱹᱨᱤ ᱟᱹᱭᱫᱟᱹᱨ, ᱥᱟᱹᱨᱤ ᱟᱹᱭᱫᱟᱹᱨ᱾ ᱚᱱᱚᱬᱦᱮ ᱫᱚ ᱱᱚᱰᱮ ᱜᱮ ᱢᱩᱪᱟᱹᱫ ᱮᱱᱟ᱾ ᱟᱸᱡᱚᱢᱮᱫ ᱛᱟᱦᱮᱸ ᱯᱮ ᱚᱱᱚᱬᱦᱮ ᱦᱩᱞ, ᱚᱞ ᱟᱨ ᱟᱲᱟᱝ ᱨᱮ ᱤᱧ ᱜᱮ ᱮᱵᱷᱮᱱ ᱠᱩᱭᱞᱤ ᱥᱚᱨᱮᱱ᱾ ᱚᱱᱚᱬᱦᱮ ᱚᱠᱟ ᱞᱮᱠᱟ ᱯᱮ ᱟᱹᱭᱠᱟᱹᱣ ᱠᱮᱫᱟ, ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱟᱨ ᱦᱮᱸ, ᱚᱱᱚᱬᱦᱮ ᱡᱩᱫᱤ ᱯᱮ ᱠᱩᱥᱤ ᱠᱟᱫᱟ, ᱮᱱᱠᱷᱟᱱ ᱞᱟᱭᱤᱠ, ᱥᱮᱭᱟᱨ ᱥᱟᱶᱛᱮ ᱱᱚᱣᱟ ᱟᱯᱮᱭᱟᱜ ᱫᱩᱞᱟᱹᱲ ᱨᱮᱱᱟᱜ ᱥᱟᱱᱛᱟᱲᱤ ᱟᱲᱟᱝ ᱵᱟᱦᱟ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱵᱚᱱ ᱦᱤᱲᱤᱧ ᱢᱟ᱾ ᱪᱮᱫᱟᱜ ᱥᱮ ᱟᱨᱦᱚᱸ ᱱᱚᱝᱠᱟ ᱜᱮ ᱱᱟᱣᱟ ᱱᱟᱣᱟ ᱚᱱᱚᱬᱦᱮ ᱠᱚ ᱥᱮᱴᱮᱨ ᱠᱟᱛᱮᱧ ᱦᱤᱡᱩᱜᱼᱟ ᱟᱯᱮ ᱠᱚ ᱢᱤᱫ ᱰᱚᱸᱰᱮᱠ ᱨᱟᱹᱥᱠᱟᱹ ᱦᱚᱪᱚ ᱯᱮ ᱞᱟᱹᱜᱤᱫ ᱥᱟᱶᱦᱮᱫ ᱟᱠᱷᱲᱟ ᱨᱮ᱾ ᱢᱟ ᱮᱱᱠᱷᱟᱱ ᱛᱮᱦᱮᱧ ᱫᱚ ᱱᱩᱱᱟᱹᱜ ᱜᱮ᱾ ᱥᱟᱱᱟᱢ ᱠᱚ ᱜᱚᱰ ᱡᱚᱦᱟᱨ᱾